ᱪᱮᱫᱟᱜ ᱱᱩᱠᱩ ᱛᱟᱞᱟᱨᱮ ᱚᱱᱟ ᱵᱩᱞᱩᱜ ᱨᱮᱭᱟᱜ, ᱨᱩᱢᱩᱜ ᱨᱮᱭᱟᱜ, ᱦᱤᱥᱟᱹ ᱥᱩᱭᱟᱹ ᱨᱮᱭᱟᱜ ᱰᱟᱸᱰᱚᱢ, ᱵᱟᱲ ᱪᱮ ᱵᱟᱨᱚᱱ, ᱰᱟᱹᱱ ᱯᱟᱱᱛᱮ, ᱢᱟᱦᱤᱞᱟ ᱵᱤᱨᱳᱫᱷᱤ ᱢᱟᱱᱥᱤᱠᱛᱟ, ᱵᱷᱳᱴ ᱠᱤᱨᱤᱧ ᱟᱹᱠᱷᱨᱤᱧ, ᱱᱚᱣᱟ ᱠᱚᱜᱮ ᱪᱟᱞᱟᱜ ᱠᱟᱱᱟ᱾ ᱟᱨ ᱱᱚᱣᱟ ᱪᱟᱞᱟᱣ ᱞᱟᱹᱜᱤᱫ ᱟᱹᱛᱩ ᱟᱹᱛᱩ ᱨᱮ ᱢᱟᱹᱡᱷᱤ ᱵᱟᱵᱟ ᱵᱚ ᱵᱮᱱᱟᱣ ᱟᱠᱟᱫ ᱠᱚᱣᱟ, ᱱᱟᱭᱠᱮ ᱦᱚᱸ ᱢᱮᱱᱟᱜ ᱠᱚᱣᱟ, ᱡᱚᱜᱽ ᱢᱟᱹᱡᱷᱤ, ᱯᱟᱨᱟᱱᱤᱠ, ᱜᱚᱰᱮᱛ ᱡᱮᱛᱮ ᱢᱮᱱᱟᱜ ᱠᱚᱣᱟ᱾ ᱵᱚᱸᱜᱟ ᱵᱩᱨᱩ ᱦᱚᱸ ᱦᱩᱭᱩᱜ ᱠᱟᱱ ᱜᱮᱭᱟ ᱡᱟᱦᱮᱨ ᱛᱷᱟᱱ, ᱢᱟᱹᱡᱷᱤ ᱛᱷᱟᱱ ᱨᱮ, ᱞᱮᱠᱤᱱ ᱦᱚᱲ ᱫᱚ ᱵᱟᱵᱚ ᱡᱩᱢᱤᱫ ᱞᱮᱱᱟ᱾ ᱡᱮᱛᱮᱭᱟᱜ ᱠᱚ ᱨᱮᱡ ᱵᱚᱱ ᱠᱟᱱᱟ, ᱤᱡᱽᱡᱚᱛ ᱦᱚᱸᱠᱚ ᱨᱮᱡ ᱵᱚᱱ ᱠᱟᱱᱟ, ᱱᱚᱣᱟ ᱠᱤᱪᱨᱤᱡ ᱞᱩᱜᱽᱲᱤ ᱦᱚᱸᱠᱚ ᱨᱮᱡ ᱵᱚᱱ ᱠᱟᱱᱟ᱾ ᱢᱟᱱᱮ ᱟᱵᱚ ᱫᱚ ᱢᱮᱱ ᱜᱟᱱᱚᱜᱼᱟ, ᱦᱚᱲ ᱞᱮᱠᱟ, ᱢᱟᱱᱣᱟ ᱞᱮᱠᱟ ᱟᱹᱛᱩ ᱟᱹᱛᱩ ᱨᱮ ᱵᱟᱹᱱᱩᱜ ᱠᱚᱣᱟ᱾ ᱟᱫᱚ ᱤᱧ ᱱᱚᱣᱟᱜᱤᱧ ᱠᱳᱥᱤᱥᱮᱜᱼᱟ, ᱟᱯᱮᱭᱟᱜ ᱜᱚᱲᱚ ᱛᱮ, ᱫᱮᱞᱟ ᱵᱚᱱ ᱵᱷᱟᱨᱚᱛ ᱨᱮᱭᱟᱜ ᱯᱟᱸᱪ ᱪᱷᱚ ᱨᱟᱡᱽᱡᱚ ᱨᱮ, ᱛᱨᱤᱯᱩᱨᱟ ᱟᱨ ᱚᱨᱩᱱᱟᱪᱚᱞ ᱯᱨᱚᱫᱮᱥ ᱠᱚᱨᱮ ᱦᱚᱸ ᱥᱟᱱᱛᱟᱲ ᱢᱮᱱᱟᱜ ᱠᱚᱣᱟ᱾ ᱟᱫᱚ ᱥᱟᱱᱛᱟᱲ ᱟᱹᱫᱤᱵᱟᱹᱥᱤ ᱜᱮ ᱡᱩᱫᱤ ᱵᱚ ᱡᱩᱢᱤᱫ ᱠᱮᱴᱮᱡᱚᱜᱼᱟ, ᱤᱧ ᱞᱟᱹᱭ ᱟᱯᱮ ᱠᱟᱹᱱᱟᱹᱧ, ᱵᱷᱟᱨᱚᱛ ᱫᱚ ᱵᱟᱝᱟ, ᱫᱷᱟᱹᱨᱛᱤ ᱨᱮ ᱟᱹᱫᱤᱵᱟᱹᱥᱤ ᱵᱚ ᱵᱟᱧᱪᱟᱜᱼᱟ᱾ ᱟᱨ ᱱᱚᱣᱟ ᱠᱟᱹᱢᱤ ᱟᱯᱮ ᱯᱮ ᱵᱟᱰᱟᱭ ᱟᱠᱟᱫᱼᱟ᱾ ᱤᱧ ᱪᱮᱫ ᱤᱧ ᱢᱮᱱᱮᱫᱼᱟ, ᱟᱯᱮ ᱴᱷᱮᱱ ᱠᱷᱚᱱ ᱪᱮᱫ ᱠᱟᱹᱢᱤ ᱚᱪᱚ ᱨᱮᱭᱟᱜ ᱤᱧ ᱟᱥᱚᱜ ᱠᱟᱱᱟ, ᱟᱯᱮ ᱯᱮ ᱵᱟᱰᱟᱭᱟ᱾ ᱞᱮᱠᱤᱱ ᱡᱟᱦᱟᱸ ᱛᱤᱱᱟᱹᱜ ᱠᱟᱹᱢᱤ ᱫᱚᱨᱠᱟᱨ, ᱩᱱᱟᱹᱜ ᱵᱟᱯᱮ ᱠᱟᱹᱢᱤ ᱠᱟᱱᱟ᱾ ᱤᱧ ᱱᱚᱜᱼᱚᱭ ᱥᱤᱧ ᱧᱤᱫᱟᱹᱧ ᱠᱟᱹᱢᱤ ᱠᱟᱱᱟ᱾ ᱤᱧᱤᱡ ᱚᱲᱟᱜ ᱦᱚᱲ ᱢᱮᱰᱟᱢ ᱥᱩᱢᱤᱛᱨᱟ ᱢᱩᱨᱢᱩ, ᱛᱤᱞᱠᱟ ᱢᱩᱨᱢᱩ, ᱡᱳᱛᱤ ᱢᱩᱨᱢᱩ ᱯᱩᱨᱟᱹ ᱠᱤᱱ ᱜᱚᱲᱚᱣᱟᱹᱧ ᱠᱟᱱᱟ᱾ ᱟᱯᱮ ᱦᱚᱸᱯᱮ ᱜᱚᱲᱚᱣᱟᱹᱧ ᱠᱟᱱ ᱜᱮᱭᱟ᱾ ᱞᱮᱠᱤᱱ ᱱᱤᱱᱟᱹᱜ ᱠᱟᱹᱢᱤ ᱛᱮᱫᱚ ᱡᱤᱛᱠᱟᱹᱨᱚᱜ ᱛᱷᱚᱲᱟ ᱢᱩᱥᱠᱤᱞ ᱜᱮᱭᱟ᱾ ᱰᱷᱮᱨ ᱠᱟᱹᱢᱤ ᱦᱩᱭᱩᱜᱼᱟ, ᱠᱟᱨᱚᱱ ᱟᱵᱚᱨᱮᱱ ᱥᱟᱸᱜᱮ ᱦᱚᱲ ᱡᱩᱢᱤᱫ ᱨᱮ ᱵᱟᱹᱱᱩᱜ ᱠᱚᱣᱟ᱾ ᱥᱟᱸᱜᱮ ᱦᱚᱲ ᱵᱩᱡᱷᱟᱹᱣ ᱨᱮ ᱱᱤᱛ ᱵᱟᱹᱱᱩᱜ ᱠᱚᱣᱟ, ᱞᱮᱠᱤᱱ ᱩᱱᱠᱩ ᱟᱵᱚ ᱵᱚ ᱵᱩᱡᱷᱟᱹᱣ ᱫᱟᱲᱮᱭᱟᱠᱚᱣᱟ᱾ ᱪᱮᱫᱟᱜ ᱪᱮ ᱚᱠᱚᱭ ᱦᱚᱲ ᱦᱚᱸ ᱜᱩᱡᱩᱜ ᱵᱟᱭ ᱨᱮᱵᱮᱱᱟ, ᱨᱮᱸᱜᱮᱡᱤᱡ ᱦᱚᱸ ᱵᱟᱭ ᱢᱮᱱᱟ ᱪᱤᱧ ᱜᱩᱡᱩᱜ ᱢᱮ᱾ ᱡᱩᱫᱤᱢ ᱢᱮᱛᱟᱭᱟ ᱟᱢ ᱫᱚ ᱟᱹᱰᱤ ᱨᱮᱸᱜᱮᱡ ᱚᱨᱮᱡ ᱢᱮᱱᱟᱜ ᱢᱮᱭᱟ, ᱡᱚᱢ ᱠᱚ ᱵᱟᱢ ᱧᱟᱢᱮᱜᱼᱟ, ᱜᱩᱡᱩᱜ ᱢᱮᱥᱮ, ᱩᱱᱤ ᱜᱩᱡᱩᱜᱼᱟ? ᱵᱟᱭ ᱜᱩᱡᱩᱜᱼᱟ᱾ ᱨᱮᱸᱜᱮᱡᱤᱡ ᱦᱚᱸ, ᱠᱤᱥᱟᱹᱬᱤᱡ ᱦᱚᱸ, ᱚᱞ ᱯᱟᱲᱦᱟᱣᱤᱡ ᱦᱚᱸ, ᱢᱩᱨᱩᱠᱤᱡ ᱦᱚᱸ, ᱚᱠᱚᱭ ᱦᱚᱸ ᱜᱩᱡᱩᱜ ᱫᱚ ᱵᱟᱭ ᱥᱟᱱᱟᱭᱮᱫ ᱠᱚᱣᱟ᱾ ᱟᱫᱚ ᱞᱮᱠᱤᱱ ᱟᱵᱚ ᱟᱹᱫᱤᱵᱟᱹᱥᱤᱭᱟᱜ ᱵᱮᱵᱚᱥᱛᱷᱟ ᱜᱮ ᱵᱟᱹᱲᱤᱡ ᱛᱮ ᱟᱵᱚ ᱜᱩᱡᱩᱜ ᱚᱵᱚᱥᱛᱷᱟ ᱨᱮᱵᱚ ᱥᱮᱴᱮᱨ ᱟᱠᱟᱱᱟ᱾ ᱟᱫᱚ ᱤᱧᱤᱧ ᱞᱟᱹᱭ ᱟᱯᱮ ᱠᱟᱱᱟ, 6 ᱢᱟᱹᱦᱱᱟᱹ ᱵᱷᱤᱛᱟᱹᱨ ᱨᱮ, ᱱᱚᱜᱼᱚᱭ ᱟᱵᱚ 30 ᱡᱩᱱ 2022 ᱠᱷᱚᱱ ᱮᱦᱚᱵ ᱞᱟᱜᱼᱟ ᱵᱚ ᱫᱤᱞᱞᱤ ᱡᱟᱱᱛᱟᱨ ᱢᱟᱱᱛᱟᱨ ᱨᱮᱵᱚ ᱫᱷᱟᱨᱱᱟ ᱯᱨᱚᱫᱚᱨᱥᱚᱱ ᱠᱮᱜᱼᱟ᱾ ᱤᱱᱟᱹ ᱛᱟᱭᱚᱢ ᱟᱨᱦᱚᱸ ᱥᱮᱯᱴᱮᱢᱵᱚᱨ 20 ᱛᱟᱹᱨᱤᱠᱷ ᱵᱷᱩᱵᱽᱱᱮᱥᱚᱨ, ᱩᱲᱤᱥᱥᱟ, 30 ᱥᱮᱯᱴᱮᱢᱵᱚᱨ ᱠᱳᱞᱠᱟᱛᱟ, 18 ᱚᱠᱴᱳᱵᱚᱨ ᱨᱟᱸᱪᱤ, 4 ᱱᱚᱵᱷᱮᱢᱵᱚᱨ ᱜᱩᱣᱟᱦᱟᱴᱤ, ᱟᱥᱟᱢ, 25 ᱱᱚᱵᱷᱮᱢᱵᱚᱨ ᱜᱟᱱᱫᱷᱤ ᱢᱚᱭᱫᱟᱱ, ᱯᱟᱴᱱᱟ, ᱟᱨ ᱱᱚᱜᱼᱚᱭ 22 ᱰᱤᱥᱮᱢᱵᱚᱨ 2022 ᱦᱟᱥᱟ ᱵᱷᱟᱥᱟ ᱡᱤᱛᱠᱟᱹᱨ ᱢᱟᱦᱟ ᱨᱟᱸᱪᱤ ᱨᱮᱵᱚ ᱦᱩᱭ ᱠᱮᱜᱼᱟ᱾ ᱟᱨ ᱚᱸᱰᱮ ᱵᱚ ᱜᱷᱳᱥᱱᱟ ᱠᱮᱜᱼᱟ ᱟᱨᱦᱚᱸ ᱥᱟᱱᱛᱟᱞ ᱵᱤᱫᱽᱨᱚᱦᱚ ᱪᱮ ᱟᱹᱫᱤᱵᱟᱹᱥᱤ ᱵᱤᱫᱽᱨᱚᱦᱚ ᱵᱚ ᱦᱩᱭᱟ᱾ ᱟᱨ ᱛᱮᱦᱮᱧ ᱚᱱᱟ ᱨᱮᱭᱟᱜ ᱟᱵᱚ ᱵᱚ ᱮᱦᱚᱵ ᱠᱮᱜᱼᱟ᱾ ᱟᱫᱚ ᱤᱧ ᱤᱱᱟᱹᱜ ᱤᱧ ᱢᱮᱱᱟ ᱡᱮ ᱟᱯᱮ ᱠᱚ ᱡᱮᱛᱮ ᱦᱚᱲ ᱱᱚᱝᱠᱟ ᱩᱭᱦᱟᱹᱨ ᱯᱮ, ᱤᱧ ᱦᱚᱸᱧ ᱥᱟᱞᱠᱷᱟᱱ ᱢᱩᱨᱢᱩ ᱠᱟᱱᱟ᱾ ᱢᱟᱱᱮ ᱟᱯᱮ ᱵᱷᱤᱛᱟᱹᱨ ᱨᱮ ᱢᱤᱫᱴᱟᱝ ᱥᱟᱞᱠᱷᱟᱱ ᱢᱩᱨᱢᱩ ᱧᱮᱞᱮ ᱯᱮ, ᱧᱟᱢᱮ ᱯᱮ᱾ ᱠᱟᱨᱚᱱ ᱱᱤᱛ ᱵᱷᱟᱨᱚᱛ ᱫᱤᱥᱚᱢ ᱨᱤᱧ ᱢᱮᱱ ᱫᱟᱲᱮᱭᱟᱜᱼᱟ, ᱟᱹᱫᱤᱵᱟᱹᱥᱤ ᱠᱚ ᱵᱟᱧᱪᱟᱣ ᱠᱚ ᱞᱟᱹᱜᱤᱫ ᱡᱟᱦᱟᱸ ᱛᱤᱱᱟᱹᱜ ᱵᱩᱫᱷᱤ ᱜᱮᱭᱟᱱ ᱞᱟᱹᱠᱛᱤᱜᱼᱟ, ᱡᱟᱦᱟᱸ ᱛᱤᱱᱟᱹᱜ ᱠᱩᱨᱩᱢᱩᱴᱩ ᱞᱟᱹᱠᱛᱤᱜᱼᱟ, ᱡᱟᱦᱟᱸ ᱛᱤᱱᱟᱹᱜ ᱛᱮᱭᱟᱜᱽ ᱞᱟᱹᱠᱛᱤᱜᱼᱟ, ᱤᱧ ᱚᱱᱟ ᱟᱯᱮ ᱠᱚᱣᱟᱜ ᱜᱚᱲᱚ ᱛᱮ ᱤᱧ ᱚᱱᱟ ᱠᱟᱹᱢᱤ ᱨᱤᱧ ᱞᱟᱜᱟᱣ ᱟᱠᱟᱱᱟ᱾ ᱟᱨ ᱤᱧᱟᱹᱜ ᱯᱟᱠᱠᱟ ᱯᱟᱹᱛᱭᱟᱹᱣ ᱢᱮᱱᱟᱜᱼᱟ ᱡᱮ ᱟᱵᱚ ᱵᱚ ᱡᱤᱛᱠᱟᱹᱨᱚᱜᱼᱟ᱾ 6 ᱢᱟᱥ ᱵᱷᱤᱛᱟᱹᱨ ᱨᱮ ᱵᱷᱟᱨᱚᱛ ᱫᱤᱥᱚᱢ ᱨᱮ ᱢᱤᱫᱴᱟᱝ ᱯᱚᱨᱤᱵᱚᱨᱛᱚᱱ ᱦᱤᱡᱩᱜᱼᱟ᱾ ᱟᱨ ᱚᱱᱟ ᱨᱮᱭᱟᱜ ᱵᱟᱨᱭᱟ ᱯᱮᱭᱟ ᱠᱟᱨᱚᱱ ᱫᱚ ᱱᱚᱣᱟ ᱠᱟᱱᱟ ᱡᱮ ᱫᱨᱚᱯᱚᱫᱤ ᱢᱩᱨᱢᱩ ᱵᱷᱟᱨᱚᱛ ᱨᱤᱱᱤᱡ ᱨᱟᱥᱴᱨᱚᱯᱚᱛᱤ ᱵᱮᱱᱟᱣ ᱟᱠᱟᱱᱟ᱾ ᱟᱨ ᱩᱱᱤ ᱵᱮᱱᱟᱣᱤᱡ ᱱᱚᱨᱮᱱᱫᱨᱚ ᱢᱳᱫᱤ, ᱩᱱᱤ ᱦᱚᱸ ᱱᱤᱛ ᱟᱹᱫᱤᱵᱟᱹᱥᱤ ᱠᱚ ᱪᱮᱛᱟᱱ ᱨᱮ ᱵᱤᱪᱟᱹᱨᱮᱜᱼᱟᱭ᱾ ᱩᱱᱤ ᱧᱮᱞᱮᱜᱼᱟᱭ 2024 ᱨᱮᱭᱟᱜ ᱵᱷᱳᱴ ᱨᱮ ᱡᱩᱫᱤ ᱟᱨᱦᱚᱸ ᱫᱟᱲᱮ ᱦᱩᱭᱩᱜᱼᱟ, ᱤᱱᱟᱹᱠᱷᱟᱱ ᱟᱹᱫᱤᱵᱟᱹᱥᱤ ᱠᱚᱣᱟᱜ ᱵᱷᱳᱴ ᱦᱟᱛᱟᱣ ᱦᱩᱭᱩᱜᱼᱟ᱾ ᱟᱹᱫᱤᱵᱟᱹᱥᱤ ᱠᱚᱣᱟᱜ ᱵᱷᱳᱴ ᱫᱚ ᱵᱷᱟᱨᱚᱛ ᱫᱤᱥᱚᱢ ᱨᱮ ᱟᱵᱟᱫᱤ ᱦᱤᱥᱟᱹᱵ ᱥᱮ 8-10% ᱢᱮᱱᱟᱜᱼᱟ, ᱞᱮᱠᱤᱱ 8-10% ᱵᱷᱳᱴ ᱜᱮ ᱢᱟᱱ ᱞᱤᱭᱟ NDA ᱢᱟᱱᱮ BJP ᱥᱟᱞᱟᱜ ᱡᱟᱦᱟᱸ ᱜᱮ ᱢᱮᱱᱟᱜ ᱠᱚᱣᱟ ᱯᱟᱨᱴᱤ, UPA ᱢᱟᱱᱮ ᱠᱚᱝᱜᱨᱮᱥ ᱥᱟᱞᱟᱜ ᱡᱟᱦᱟᱸ ᱜᱮ ᱢᱮᱱᱟᱜ ᱠᱚᱣᱟ, ᱱᱩᱠᱩ ᱫᱚ 19-20, 19-20 ᱟᱠᱚ ᱛᱟᱞᱟᱨᱮ ᱯᱷᱟᱭᱤᱴ ᱪᱟᱞᱟᱜ ᱠᱟᱱᱟ᱾ ᱟᱫᱚ ᱚᱱᱟ 19-20 ᱯᱷᱟᱭᱤᱴ ᱨᱮ 10% ᱵᱷᱳᱴ ᱡᱟᱦᱟᱸ ᱥᱮᱫᱚᱜᱼᱟ, ᱩᱱᱤ ᱫᱟᱲᱮᱭᱟᱜᱼᱟ᱾ ᱟᱨ ᱚᱱᱟ 10% ᱵᱷᱳᱴ ᱫᱚ ᱟᱹᱫᱤᱵᱟᱹᱥᱤ ᱴᱷᱮᱱ ᱢᱮᱱᱟᱜᱼᱟ᱾ ᱞᱮᱠᱤᱱ ᱚᱱᱟ 10% ᱵᱷᱳᱴ ᱫᱚ ᱟᱵᱚ ᱫᱚ ᱦᱟᱺᱰᱤ ᱯᱟᱹᱨᱣᱟᱹ, ᱪᱟᱠᱷᱱᱟ, ᱴᱟᱠᱟ ᱯᱩᱭᱥᱟᱹ, ᱫᱷᱩᱛᱤ ᱥᱟᱹᱲᱤ, ᱯᱷᱩᱴᱵᱚᱞ ᱡᱟᱹᱨᱥᱤ ᱪᱮᱫ ᱠᱚᱨᱮ ᱵᱚ ᱟᱹᱠᱷᱨᱤᱧ ᱜᱤᱰᱤ ᱠᱟᱜ ᱠᱟᱱᱟ᱾ ᱚᱱᱟᱛᱮ ᱛᱮᱦᱮᱧ ᱦᱟᱹᱵᱤᱡ ᱫᱷᱚᱨᱚᱢ ᱡᱩᱲᱩ, ᱵᱷᱟᱥᱟ ᱡᱩᱲᱩ, ᱦᱟᱥᱟ ᱡᱩᱲᱩ, ᱨᱳᱡᱽᱜᱟᱨ ᱡᱩᱲᱩ, ST ᱡᱩᱲᱩ ᱠᱚ ᱵᱟᱵᱚ ᱧᱟᱢ ᱟᱠᱟᱫᱼᱟ᱾ ᱟᱫᱚ ᱱᱤᱛ ᱤᱧᱟᱹᱜ ᱟᱹᱭᱩᱨ ᱛᱮ, ᱟᱯᱮᱭᱟᱜ ᱜᱚᱲᱚ ᱛᱮ ᱡᱟᱦᱟᱸ ᱞᱮᱠᱟ ᱫᱤᱱ ᱨᱟᱛ ᱵᱚ ᱠᱟᱹᱢᱤ ᱠᱟᱱᱟ, ᱱᱚᱝᱠᱟᱱ ᱥᱚᱝᱜᱚᱴᱷᱚᱱ ᱫᱚ ᱯᱟᱞᱮ ᱵᱷᱟᱨᱚᱛ ᱫᱚ ᱵᱟᱝᱟ, ᱫᱩᱱᱤᱭᱟᱹ ᱨᱮ ᱵᱟᱹᱱᱩᱜᱼᱟ ᱟᱹᱫᱤᱵᱟᱹᱥᱤ ᱠᱚᱣᱟᱜ᱾ ᱯᱨᱚᱛᱤᱫᱤᱱ ᱟᱯᱮ ᱛᱟᱞᱟ ᱠᱷᱚᱱ 250-300 ᱦᱚᱲ ᱡᱩᱢ ᱢᱤᱴᱤᱝ ᱨᱮᱯᱮ ᱥᱮᱞᱮᱫᱚᱜ ᱠᱟᱱᱟ᱾ ᱛᱚ ᱩᱱᱤ ᱦᱚᱲ ᱜᱮ ᱡᱩᱢ ᱢᱤᱴᱤᱝ ᱨᱮ ᱥᱮᱞᱮᱫ ᱫᱟᱲᱮᱭᱟᱜᱼᱟᱭ, ᱡᱟᱦᱟᱸᱭᱟᱜ ᱫᱩᱞᱟᱹᱲ ᱜᱚᱨᱚᱡᱽ ᱨᱟᱹᱥᱠᱟᱹ ᱥᱚᱢᱟᱡᱽ ᱥᱟᱞᱟᱜ ᱢᱮᱱᱟᱜ᱾ ᱤᱧ ᱢᱟ ᱱᱚᱜᱼᱚᱭ 2.5 ᱥᱟᱞ ᱦᱩᱭᱮᱱᱟ, ᱢᱤᱫ ᱫᱤᱱ ᱦᱚᱸ ᱵᱟᱹᱧ ᱪᱷᱩᱴᱤ ᱟᱠᱟᱫᱼᱟ᱾ ᱨᱩᱣᱟᱹᱜ ᱨᱮᱦᱚᱸᱧ ᱪᱮ ᱡᱟᱦᱟᱱᱟᱜ ᱦᱟᱣᱟᱭ ᱡᱟᱦᱟᱡᱽ ᱨᱤᱧ ᱛᱟᱦᱮᱱ, ᱨᱮᱞ ᱨᱤᱧ ᱛᱟᱦᱮᱱ, ᱨᱳᱰ ᱨᱤᱧ ᱛᱟᱦᱮᱱ, ᱤᱧᱟᱹᱜ ᱯᱷᱳᱱ ᱨᱮᱜᱮ ᱡᱩᱢ ᱢᱤᱴᱤᱝ ᱮᱦᱚᱵᱚᱜ ᱤᱧ ᱮᱦᱚᱵᱮᱜᱼᱟ᱾ ᱟᱨ ᱟᱹᱰᱤ ᱠᱩᱥᱤᱛᱮ ᱜᱚᱨᱚᱡᱽ ᱛᱤᱧ ᱮᱦᱚᱵᱮᱜᱼᱟ᱾ ᱟᱯᱮ ᱦᱚᱸ ᱚᱱᱟ ᱨᱮᱯᱮ ᱥᱮᱞᱮᱫᱚᱜ ᱠᱟᱱᱟ᱾ ᱱᱚᱣᱟ ᱢᱤᱫ ᱞᱮᱠᱟ ᱫᱚ ᱵᱷᱟᱨᱚᱛ ᱟᱨ ᱵᱷᱟᱨᱚᱛ ᱵᱟᱦᱟᱨ ᱨᱮᱱ ᱟᱹᱫᱤᱵᱟᱹᱥᱤ ᱟᱵᱚ ᱯᱨᱚᱛᱤᱫᱤᱱ ᱵᱚ ᱠᱟᱹᱢᱤ ᱠᱟᱱᱟ ᱟᱹᱫᱤᱵᱟᱹᱥᱤ ᱥᱚᱢᱟᱡᱽ ᱞᱟᱹᱜᱤᱫ᱾ ᱟᱫᱚ ᱤᱧᱟᱹᱜ ᱢᱮᱱ ᱨᱮᱭᱟᱜ ᱫᱚ, ᱟᱯᱮ ᱵᱷᱤᱛᱟᱹᱨ ᱨᱮ ᱢᱤᱫᱴᱟᱝ ᱥᱟᱞᱠᱷᱟᱱ ᱢᱩᱨᱢᱩ ᱧᱮᱞ ᱧᱟᱢᱮ ᱯᱮ, ᱧᱮᱞ ᱩᱨᱩᱢᱮ ᱯᱮ᱾ ᱟᱨ ᱤᱧ ᱡᱟᱦᱟᱸ ᱠᱟᱛᱷᱟ ᱠᱚᱧ ᱞᱟᱹᱭᱮᱫᱼᱟ, ᱚᱱᱟ ᱠᱚ ᱠᱟᱹᱢᱤ ᱯᱮ᱾ ᱟᱨ ᱚᱱᱟ ᱠᱟᱹᱢᱤ ᱞᱟᱹᱜᱤᱫ ᱚᱲᱟᱜ ᱫᱩᱣᱟᱹᱨ ᱵᱟᱹᱜᱤ ᱵᱟᱭ ᱦᱩᱭᱩᱜᱼᱟ, ᱜᱤᱫᱽᱨᱟᱹ ᱯᱤᱫᱽᱨᱟᱹ ᱵᱟᱹᱜᱤ ᱵᱟᱭ ᱦᱩᱭᱩᱜᱼᱟ, ᱱᱚᱠᱨᱤ ᱵᱟᱹᱜᱤ ᱵᱟᱭ ᱦᱩᱭᱩᱜᱼᱟ, ᱪᱟᱥᱵᱟᱥ ᱠᱟᱹᱢᱤ ᱵᱟᱹᱜᱤ ᱵᱟᱭ ᱦᱩᱭᱩᱜᱼᱟ᱾ ᱟᱢ ᱯᱚᱨᱤᱵᱟᱨ ᱥᱟᱞᱟᱜ ᱛᱟᱦᱮᱸ ᱠᱟᱛᱮ ᱦᱚᱸ ᱱᱚᱣᱟᱢ ᱠᱟᱹᱢᱤ ᱫᱟᱲᱮᱭᱟᱜᱼᱟ᱾ ᱞᱮᱠᱤᱱ ᱱᱤᱱᱟᱹᱜ ᱩᱭᱦᱟᱹᱨ ᱢᱮ, ᱡᱮᱭᱥᱮ ᱯᱚᱨᱤᱵᱟᱨᱮᱢ ᱫᱩᱞᱟᱹᱲᱮᱜᱼᱟ, ᱜᱤᱫᱽᱨᱟᱹ ᱯᱤᱫᱽᱨᱟᱹ ᱠᱚ, ᱟᱢ ᱵᱟᱹᱦᱩ ᱪᱮ ᱚᱲᱟᱜ ᱨᱮ, ᱚᱱᱠᱟᱜᱮ ᱥᱚᱢᱟᱡᱽ ᱫᱩᱞᱟᱹᱲ ᱢᱮ᱾ ᱥᱚᱢᱟᱡᱽ ᱵᱟᱢ ᱫᱩᱞᱟᱹᱲ ᱞᱮᱠᱷᱟᱱ ᱟᱢᱟᱜ ᱯᱚᱨᱤᱵᱟᱨ ᱦᱚᱸ ᱵᱟᱭ ᱵᱟᱧᱪᱟᱜᱼᱟ᱾ ᱩᱭᱦᱟᱹᱨ ᱯᱮ, ᱟᱵᱚ ᱫᱚ ᱟᱹᱫᱤᱵᱟᱹᱥᱤ ᱡᱚᱱᱚᱢ ᱠᱷᱚᱡ ᱜᱮ ᱟᱵᱚᱣᱟᱜ ᱥᱚᱢᱟᱡᱽ ᱟᱵᱚ ᱢᱤᱫᱴᱟᱝ ᱪᱤᱱᱦᱟᱹᱣ ᱮ ᱮᱢᱟᱢ ᱠᱟᱱᱟ᱾ ᱥᱟᱱᱛᱟᱲᱮᱢ ᱡᱚᱱᱚᱢ ᱟᱠᱟᱱ ᱠᱷᱟᱱ ᱥᱟᱱᱛᱟᱲ ᱠᱟᱱᱟᱢ, ᱯᱟᱹᱨᱤᱥᱮᱢ ᱧᱟᱢᱟ, ᱡᱟᱹᱛᱤᱢ ᱧᱟᱢᱟ, ᱠᱟᱥᱴ ᱥᱟᱨᱴᱤᱯᱷᱤᱠᱮᱴ ᱮᱢ ᱧᱟᱢᱟ᱾ ᱛᱮᱦᱮᱧ ᱚᱱᱟ ᱡᱟᱹᱛᱤ ᱨᱮᱭᱟᱜ ᱡᱟᱦᱟᱸ ᱡᱩᱲᱩ ᱡᱚᱱᱚᱢ ᱛᱟᱨᱟᱢ ᱧᱟᱢᱮᱜᱼᱟ, ᱚᱱᱟ ᱡᱟᱹᱛᱤ ᱜᱩᱡᱩᱜ ᱠᱟᱱᱟ, ᱚᱱᱟ ᱥᱚᱢᱟᱡᱽ ᱜᱩᱡᱩᱜ ᱠᱟᱱᱟ᱾ ᱡᱩᱫᱤ ᱱᱚᱣᱟ ᱵᱟᱵᱚ ᱵᱟᱧᱪᱟᱣᱟ, ᱤᱱᱟᱹᱠᱷᱟᱱ ᱯᱟᱹᱨᱤᱥ ᱦᱚᱸ ᱟᱫᱚᱜᱼᱟ, ᱟᱢᱟᱜ ᱡᱟᱹᱛᱤ ᱟᱫᱚᱜᱼᱟ, ᱟᱢᱟᱜ ᱥᱚᱢᱟᱡᱽ ᱟᱫᱚᱜᱼᱟ, ᱵᱚᱸᱜᱟ ᱵᱩᱨᱩ ᱠᱚ ᱟᱫᱚᱜᱼᱟ, ᱯᱟᱨᱟᱵᱽ ᱯᱩᱱᱟᱹᱭ ᱟᱫᱚᱜᱼᱟ, ᱟᱹᱨᱤᱪᱟᱹᱞᱤ ᱟᱫᱚᱜᱼᱟ, ᱟᱢᱮᱢ ᱟᱫᱚᱜᱼᱟ᱾ ᱟᱨ ᱱᱚᱣᱟ ᱵᱚ ᱴᱷᱤᱠ ᱞᱮᱠᱷᱟᱱ, ᱩᱭᱦᱟᱹᱨ ᱯᱮ, ᱢᱟᱱᱮ ᱱᱚᱜᱼᱚᱭ ᱡᱷᱟᱲᱠᱷᱚᱸᱰ ᱫᱤᱥᱚᱢ, ᱡᱷᱟᱲᱠᱷᱚᱸᱰ ᱨᱟᱡᱽ, ᱱᱚᱣᱟ ᱜᱮ ᱤᱝᱨᱮᱡᱽ ᱥᱟᱞᱟᱜ ᱛᱩᱯᱩᱫ ᱠᱟᱛᱮ ᱥᱟᱱᱛᱟᱞ ᱯᱟᱨᱜᱟᱱᱟ ᱢᱮᱱᱛᱮ ᱫᱤᱥᱚᱢ ᱯᱷᱩᱨᱜᱟᱹᱞ ᱮᱱᱟ 1947 ᱨᱮ᱾ ᱟᱵᱚ ᱫᱚ 100 ᱥᱟᱞ ᱢᱟᱲᱟᱝ ᱥᱟᱱᱛᱟᱞ ᱯᱟᱨᱜᱟᱱᱟ ᱵᱚ ᱡᱤᱛᱠᱟᱹᱨ ᱞᱮᱫᱟ ᱥᱤᱫᱩ ᱢᱩᱨᱢᱩ ᱟᱹᱭᱩᱨ ᱛᱮ᱾ ᱟᱫᱚ ᱱᱚᱣᱟ ᱥᱟᱱᱛᱟᱞ ᱯᱟᱨᱜᱟᱱᱟ ᱫᱚ ᱵᱷᱟᱨᱚᱛ ᱫᱚ ᱵᱟᱝᱟ, ᱫᱩᱱᱤᱭᱟᱹ ᱨᱮ ᱡᱮᱛᱮ ᱠᱷᱚᱡ ᱠᱤᱥᱟᱹᱬ ᱨᱟᱡᱽ ᱠᱟᱱᱟ᱾ ᱱᱚᱰᱮ ᱱᱩᱱᱟᱹᱜ ᱰᱷᱮᱨ ᱠᱚᱭᱞᱟ, ᱢᱮᱬᱦᱮᱫ, ᱥᱚᱱᱟ, ᱪᱟᱸᱫᱤ ᱟᱨ ᱡᱮᱛᱮᱭᱟᱜ ᱢᱮᱱᱟᱜᱼᱟ᱾ ᱟᱨ ᱚᱱᱟ ᱠᱤᱥᱟᱹᱬ ᱨᱟᱡᱽ ᱨᱮ ᱡᱮᱛᱮ ᱠᱷᱚᱡ ᱰᱷᱮᱨ ᱚᱠᱚᱭ ᱢᱮᱱᱟᱜ ᱠᱚᱣᱟ? ᱡᱟᱹᱛᱤ ᱥᱟᱱᱛᱟᱲ᱾ ᱟᱨ ᱡᱮᱛᱮ ᱠᱷᱚᱡ ᱵᱚᱠᱟ ᱚᱠᱚᱭ ᱢᱮᱱᱟᱜ ᱠᱚᱣᱟ? ᱥᱟᱱᱛᱟᱲ᱾ ᱛᱚ ᱱᱩᱱᱟᱹᱜ ᱠᱤᱥᱟᱹᱬ ᱨᱟᱡᱽ ᱨᱮᱱ ᱟᱵᱚ ᱠᱟᱱᱟ ᱵᱚ ᱢᱟᱹᱞᱤᱠ᱾ ᱟᱫᱚ ᱤᱧᱟᱹᱜ ᱫᱚ ᱱᱚᱣᱟ ᱜᱮ ᱠᱩᱠᱢᱩ, 6 ᱢᱟᱥ ᱵᱷᱤᱛᱟᱹᱨ ᱨᱮ ᱟᱯᱮ ᱡᱮᱛᱮ ᱦᱚᱲ, ᱤᱧᱟᱹᱜ ᱥᱟᱸᱫᱮᱥ ᱫᱚ ᱛᱮᱦᱮᱧ ᱱᱚᱣᱟ ᱜᱮ, ᱥᱟᱞᱠᱷᱟᱱ ᱢᱩᱨᱢᱩ ᱵᱮᱱᱟᱜ ᱦᱩᱭᱩᱜᱼᱟ᱾ ᱪᱮᱫ ᱯᱮ ᱢᱮᱱᱮᱜᱼᱟ, ᱵᱮᱱᱟᱜ ᱪᱮ ᱯᱮ ᱵᱟᱝ ᱜᱮ? ᱟᱫᱚ ᱱᱚᱣᱟ ᱞᱟᱹᱜᱤᱫ ᱛᱮᱫᱚ ᱱᱤᱱᱟᱹᱜ ᱜᱤᱧ ᱢᱮᱱᱟ ᱡᱮ ᱟᱯᱮ ᱠᱚᱯᱮ ᱫᱟᱲᱮᱭᱟᱜᱼᱟ, ᱠᱟᱹᱢᱤ ᱯᱮ, ᱠᱟᱹᱢᱤᱭᱟᱵᱚ᱾ ᱟᱨ ᱠᱟᱹᱢᱤ ᱪᱮᱫ ᱵᱚ ᱠᱟᱹᱢᱤᱭᱟ? ᱟᱵᱚ ᱱᱤᱛ ᱵᱷᱟᱨᱚᱛ ᱨᱮᱭᱟᱜ ᱯᱟᱸᱪ ᱨᱟᱡᱽ ᱨᱮᱭᱟᱜ 250 ᱵᱞᱚᱠ ᱨᱮ ᱥᱮᱸᱜᱮᱞ BDO, ᱥᱮᱸᱜᱮᱞ ᱟᱥᱤᱥᱴᱮᱱᱴ BDO, ᱥᱮᱸᱜᱮᱞ ᱚᱯᱷᱤᱥᱟᱨ ᱵᱚ ᱵᱮᱱᱟᱣᱮᱫ ᱠᱚᱣᱟ ᱯᱟᱸᱪ ᱢᱮᱜᱟ ᱯᱨᱚᱡᱮᱠᱴ ᱠᱟᱹᱢᱤ ᱞᱟᱹᱜᱤᱫ᱾ ᱟᱨ ᱡᱮᱛᱮ ᱵᱞᱚᱠ ᱨᱮ ᱛᱮᱦᱮᱧ ᱱᱚᱰᱮᱧ ᱚᱞ ᱟᱠᱟᱫᱼᱟ ᱡᱮ 1000 ᱥᱮᱸᱜᱮᱞ ᱥᱮᱱᱟ, ᱟᱯᱮ ᱮᱠᱫᱚᱢ ᱚᱞ ᱨᱟᱠᱟᱵ ᱠᱚᱯᱮ᱾ 1000 ᱥᱮᱸᱜᱮᱞ ᱥᱮᱱᱟ ᱡᱩᱫᱤ ᱦᱟᱨᱮᱠ ᱵᱞᱚᱠ ᱨᱮᱵᱚ ᱵᱮᱱᱟᱣ ᱠᱚᱣᱟ, ᱤᱱᱟᱹᱠᱷᱟᱱ 2.5 ᱞᱟᱠᱷ ᱥᱮᱱᱟ ᱠᱚ ᱵᱮᱱᱟᱜᱼᱟ᱾ ᱟᱨ ᱚᱠᱚᱭ ᱠᱚ ᱥᱮᱱᱟ ᱵᱚ ᱵᱮᱱᱟᱣ ᱠᱚᱣᱟ? ᱥᱴᱩᱰᱮᱱᱴ ᱟᱨ ᱭᱩᱛᱷ᱾ ᱱᱤᱛ ᱫᱚ ᱛᱮᱦᱮᱧ ᱠᱷᱚᱡ ᱱᱚᱣᱟ ᱟᱱᱫᱳᱞᱚᱱ ᱨᱮᱭᱟᱜ ᱢᱤᱫᱴᱟᱝ ᱰᱟᱭᱨᱮᱠᱥᱚᱱ ᱛᱷᱚᱲᱟ ᱵᱮᱱᱟᱣ ᱨᱟᱠᱟᱵ ᱯᱮ, ᱡᱮ ᱡᱩᱵᱚ ᱡᱩᱵᱚᱛᱤ, ᱪᱷᱟᱛᱨᱚ ᱪᱷᱟᱛᱨᱟ ᱠᱚ ᱟᱵᱚ ᱥᱮᱸᱜᱮᱞ ᱚᱵᱷᱤᱭᱟᱱ ᱥᱟᱞᱟᱜ ᱵᱚ ᱡᱚᱲᱟᱣ ᱠᱚᱣᱟ᱾ ᱡᱚᱲᱟᱣ ᱛᱮ ᱦᱩᱭᱩᱜᱼᱟ, ᱵᱟᱠᱷᱟᱱ ᱢᱟ ᱱᱚᱠᱨᱤ ᱢᱟ ᱵᱟᱠᱚ ᱧᱟᱢ ᱜᱮᱭᱟ ᱠᱚ, ᱜᱩᱡᱩᱜᱼᱟ ᱩᱱᱠᱩ ᱦᱚᱸ, ᱥᱚᱢᱟᱡᱽ ᱜᱚᱡ ᱞᱮᱱᱠᱷᱟᱱ ᱩᱱᱠᱩ ᱦᱚᱸᱠᱚ ᱜᱩᱡᱩᱜᱼᱟ᱾ ᱛᱚ ᱱᱚᱣᱟ ᱪᱮᱛᱟᱱ ᱨᱮ ᱟᱯᱮ ᱫᱷᱮᱭᱟᱱ ᱮᱢ ᱯᱮ᱾ ᱟᱨ ᱥᱟᱱᱛᱟᱞ ᱯᱟᱨᱜᱟᱱᱟ ᱨᱮ 50 ᱵᱞᱚᱠ ᱢᱮᱱᱟᱜᱼᱟ᱾ ᱤᱧ ᱱᱚᱝᱠᱟᱧ ᱵᱤᱪᱟᱹᱨᱮᱜᱼᱟ, ᱟᱵᱚ ᱱᱤᱛ ᱱᱟᱦᱟᱜ ᱟᱨᱦᱚᱸ ᱠᱤᱪᱷᱩ ᱜᱟᱱ ᱢᱤᱴᱤᱝ ᱢᱮᱱᱟᱜᱼᱟ, ᱡᱮᱭᱥᱮ ᱜᱟᱯᱟ ᱫᱚ ᱨᱟᱸᱪᱤ ᱞᱤᱧ ᱨᱩᱣᱟᱹᱲᱟ᱾ ᱟᱹᱞᱤᱧᱟᱜ ᱜᱟᱹᱰᱤ ᱦᱚᱸ ᱠᱷᱟᱨᱟᱯ ᱮᱱᱟ, ᱩᱱᱠᱩ ᱠᱚ ᱢᱮᱛᱟ ᱞᱤᱧᱟ ᱱᱚᱣᱟ ᱵᱮᱱᱟᱣ ᱥᱟᱯᱲᱟᱣ ᱨᱮ ᱟᱨ 50,000 ᱴᱟᱠᱟ ᱞᱟᱜᱟᱜᱼᱟ᱾ ᱵᱷᱟᱲᱟ ᱜᱟᱹᱰᱤ ᱛᱮᱞᱤᱧ ᱦᱮᱡ ᱟᱠᱟᱱᱟ᱾ ᱛᱚ ᱟᱯᱮ ᱠᱚᱣᱟᱜ ᱜᱚᱲᱚ ᱞᱟᱹᱠᱛᱤᱜᱼᱟ᱾ ᱱᱤᱛᱚᱜ 1 ᱠᱳᱴᱤ ᱴᱟᱠᱟ ᱡᱟᱦᱟᱸᱧ ᱢᱮᱱ ᱟᱠᱟᱫᱼᱟ, ᱛᱚ 1 ᱠᱟᱨᱳᱲ ᱴᱟᱠᱟ ᱚᱱᱟ ᱦᱚᱸ ᱟᱵᱚ ᱡᱟᱣᱨᱟ ᱫᱚᱨᱠᱟᱨ᱾ ᱪᱮᱫ ᱯᱮ ᱢᱮᱱᱟ, ᱡᱟᱣᱨᱟᱭᱟ ᱪᱮ ᱵᱟᱝ? ᱡᱟᱣᱨᱟᱭᱟᱵᱚ, ᱦᱩᱭᱩᱜᱼᱟ, ᱟᱵᱚ ᱴᱷᱮᱱ ᱢᱮᱱᱟᱜᱼᱟ ᱴᱟᱠᱟ᱾ ᱯᱨᱚᱛᱮᱠ ᱵᱞᱚᱠ ᱨᱮ 1000 ᱫᱚ ᱵᱟᱝᱟ, ᱰᱷᱮᱨ ᱦᱟᱡᱟᱨ ᱡᱟᱣᱨᱟᱭ ᱯᱮ ᱟᱨ 1000 ᱥᱮᱸᱜᱮᱞ ᱥᱮᱱᱟ ᱵᱮᱱᱟᱣ ᱠᱚᱯᱮ᱾ ᱟᱨ ᱱᱚᱣᱟ ᱠᱟᱹᱢᱤ ᱟᱵᱚ ᱥᱟᱱᱛᱟᱞ ᱯᱟᱨᱜᱟᱱᱟ ᱡᱳᱱ ᱨᱮᱵᱚ ᱮᱦᱚᱵᱟ, 50 ᱵᱞᱚᱠ ᱨᱮ᱾ ᱦᱩᱭ ᱫᱟᱲᱮᱭᱟᱜᱼᱟ 15 ᱡᱟᱱᱩᱣᱟᱨᱤ ᱵᱟᱫ ᱡᱮᱛᱮ ᱵᱞᱚᱠ ᱨᱮ, 50 ᱵᱞᱚᱠ ᱨᱮ ᱟᱵᱚ ᱯᱩᱨᱟᱹ ᱵᱷᱟᱨᱚᱛ ᱨᱮᱱ ᱥᱮᱸᱜᱮᱞ ᱞᱤᱰᱟᱨ ᱠᱚ, ᱠᱟᱨᱡᱽᱠᱚᱨᱛᱟ ᱠᱚ ᱱᱚᱰᱮ ᱵᱚ ᱦᱤᱡᱩᱜᱼᱟ, ᱱᱚᱰᱮ ᱵᱚ ᱠᱮᱢᱯᱟ᱾ ᱟᱨ ᱡᱟᱦᱟᱸ ᱥᱟᱱᱛᱟᱞ ᱯᱟᱨᱜᱟᱱᱟ ᱫᱤᱥᱚᱢ ᱤᱝᱨᱮᱡᱽ ᱠᱷᱚᱡ ᱛᱩᱯᱩᱫ ᱠᱟᱛᱮ ᱵᱚ ᱡᱤᱛᱠᱟᱹᱨ ᱞᱟᱜᱼᱟ 100 ᱥᱟᱞ ᱢᱟᱲᱟᱝ, 22 ᱰᱤᱥᱮᱢᱵᱚᱨ 1855, ᱱᱚᱣᱟ ᱵᱚ ᱴᱷᱤᱠ ᱞᱮᱠᱷᱟᱱ ᱡᱷᱟᱲᱠᱷᱚᱸᱰ ᱦᱚᱸ ᱴᱷᱤᱠᱚᱜᱼᱟ, ᱵᱷᱟᱨᱚᱛ ᱦᱚᱸ ᱴᱷᱤᱠᱚᱜᱼᱟ᱾ ᱱᱚᱰᱮ ᱵᱚᱦᱩᱛ ᱫᱟᱲᱮ ᱢᱮᱱᱟᱜᱼᱟ᱾ ᱛᱚ ᱱᱚᱣᱟ ᱵᱚ ᱠᱟᱹᱢᱤᱭᱟ ᱪᱮ ᱵᱟᱝ ᱜᱮ? ᱠᱟᱹᱢᱤᱭᱟᱵᱚ᱾ ᱟᱨ ᱟᱯᱮ ᱠᱚ ᱥᱟᱯᱲᱟᱜ ᱯᱮ, 15 ᱡᱟᱱᱩᱣᱟᱨᱤ ᱵᱟᱫ ᱠᱚᱢ ᱥᱮ ᱠᱚᱢ 10 ᱫᱤᱱ ᱨᱮᱭᱟᱜ ᱵᱚ ᱠᱮᱢᱯᱟ ᱢᱤᱢᱤᱫᱴᱟᱝ ᱵᱞᱚᱠ ᱨᱮ᱾ ᱟᱨ ᱚᱠᱚᱭ ᱠᱚ ᱚᱸᱰᱮ ᱦᱤᱡᱩᱜ ᱞᱟᱹᱜᱤᱫ ᱯᱮ ᱨᱮᱰᱤᱜᱼᱟ, ᱟᱯᱮ ᱥᱟᱯᱲᱟᱜ ᱯᱮ᱾ ᱟᱨ ᱫᱮᱞᱟ ᱵᱚᱱ 50 ᱵᱞᱚᱠ ᱨᱮ ᱟᱹᱞᱤᱧ ᱦᱚᱸᱞᱤᱧ ᱦᱤᱡᱩᱜᱼᱟ᱾ ᱟᱵᱚ 10 ᱫᱤᱱ ᱨᱮᱭᱟᱜ ᱯᱨᱳᱜᱨᱟᱢ ᱵᱚ ᱵᱮᱱᱟᱣᱟ, ᱡᱟᱦᱟᱸ ᱵᱟᱝ ᱡᱟᱦᱟᱸ ᱵᱞᱚᱠ ᱨᱮᱵᱚ ᱥᱮᱱᱚᱜᱼᱟ᱾ ᱟᱨ ᱱᱚᱣᱟ ᱜᱮ ᱱᱤᱛ ᱫᱚ ᱟᱵᱚᱨᱮᱱ ᱟᱥᱞᱤ ᱵᱟᱹᱭᱨᱤ ᱛᱮᱦᱮᱧ ᱵᱚ ᱞᱟᱹᱭ ᱚᱰᱚᱠ ᱠᱮᱫ ᱠᱤᱱᱟ᱾ ᱢᱤᱫᱴᱟᱝ ᱫᱚ ᱠᱟᱱᱟᱭ ᱫᱤᱥᱚᱢ ᱜᱩᱨᱩ, ᱢᱟᱱᱮ ᱥᱤᱵᱩ ᱥᱚᱨᱮᱱ, ᱟᱨ ᱥᱚᱨᱮᱱ ᱠᱷᱟᱱᱫᱟᱱ ᱟᱨ JMM party. ᱱᱩᱠᱩ ᱟᱵᱚ ᱟᱹᱫᱤᱵᱟᱹᱥᱤᱭᱟᱜ ᱵᱷᱳᱴ ᱛᱮᱜᱮ ᱥᱮᱨᱢᱟ ᱨᱮᱠᱚ ᱫᱮᱡ ᱠᱟᱱᱟ, ᱥᱩᱠ ᱨᱮ ᱢᱮᱱᱟᱜ ᱠᱚᱣᱟ ᱟᱨ ᱟᱵᱚ ᱠᱚ ᱜᱚᱡᱮᱫ ᱵᱚᱱᱟ᱾ ᱟᱨ ᱢᱤᱫᱴᱮᱱ ᱵᱟᱹᱭᱨᱤ ᱫᱚ ᱱᱩᱭ ᱜᱤᱨᱡᱟᱹ ᱣᱟᱞᱟ, ᱪᱟᱨᱪ ᱣᱟᱞᱟ, ᱤᱥᱟᱹᱭ ᱫᱷᱚᱨᱚᱢ ᱜᱩᱨᱩ ᱠᱚ, ᱱᱩᱠᱩ ᱟᱵᱚᱨᱮᱱ ᱟᱹᱫᱤᱵᱟᱹᱥᱤ ᱜᱮᱠᱚ ᱤᱥᱟᱹᱭᱮᱫ ᱠᱚᱣᱟ᱾ ᱟᱨ ᱤᱥᱟᱹᱭ ᱠᱟᱛᱮ ᱱᱩᱠᱩ ᱟᱵᱚ ᱜᱩᱞᱟᱢ ᱠᱚ ᱵᱮᱱᱟᱣᱮᱫ ᱠᱚᱣᱟ᱾ ᱥᱤᱵᱩ ᱥᱚᱨᱮᱱ ᱠᱷᱟᱱᱫᱟᱱ ᱦᱚᱸ ᱟᱵᱚ ᱟᱹᱫᱤᱵᱟᱹᱥᱤ ᱠᱚᱣᱟᱜ ᱜᱮ ᱵᱷᱳᱴ ᱮ ᱦᱟᱛᱟᱣᱮᱫᱼᱟ ᱟᱨ ᱟᱵᱚᱭ ᱜᱚᱡᱮᱫ ᱠᱚᱣᱟ᱾ ᱟᱨ ᱵᱟᱝᱠᱷᱟᱱ ᱱᱤᱛ ᱛᱮ ᱦᱩᱱᱟᱹᱝ ᱡᱷᱟᱲᱠᱷᱚᱸᱰ ᱨᱮ ᱟᱵᱚᱣᱟᱜ ᱵᱷᱟᱥᱟ ᱨᱟᱡᱽ ᱵᱷᱟᱥᱟ ᱵᱮᱱᱟᱣ ᱠᱚᱜᱼᱟ, CNT ST ᱠᱟᱹᱱᱩᱱ ᱞᱟᱹᱜᱩ ᱠᱚᱜᱼᱟ, ᱯᱩᱞᱤᱥ, ᱠᱞᱟᱨᱠ, ᱪᱟᱯᱨᱟᱥᱤ, ᱯᱨᱟᱛᱷᱚᱢᱤᱠ ᱥᱤᱠᱥᱚᱠ, ᱯᱷᱚᱨᱮᱥᱴ ᱜᱟᱨᱰ ᱞᱮᱠᱟᱱ ᱱᱚᱠᱨᱤ, ᱫᱟᱨᱳᱜᱟ, ᱯᱩᱞᱤᱥ ᱠᱚᱨᱮ ᱟᱵᱚᱨᱮᱱ ᱥᱟᱱᱛᱟᱞ ᱪᱮ ᱟᱹᱫᱤᱵᱟᱹᱥᱤ ᱠᱚ ᱯᱮᱨᱮᱡ ᱠᱚᱜᱼᱟ᱾ ᱟᱫᱚ ᱱᱩᱠᱩ ᱫᱩᱣᱟᱨᱟ ᱱᱚᱣᱟ ᱵᱟᱭ ᱦᱩᱭᱩᱜᱼᱟ, ᱞᱮᱠᱤᱱ ᱟᱵᱚ ᱱᱚᱣᱟ ᱵᱚ ᱦᱩᱭ ᱫᱟᱲᱮᱭᱟᱜᱼᱟ᱾ ᱛᱚ ᱚᱱᱟ ᱞᱟᱹᱜᱤᱫ ᱟᱯᱮ ᱠᱟᱹᱢᱤ ᱦᱩᱭᱩᱜᱼᱟ᱾ ᱟᱫᱚ ᱵᱷᱟᱨᱚᱛ ᱯᱟᱠᱤᱥᱛᱟᱱ ᱡᱩᱫᱽᱫᱷᱚ ᱦᱩᱭᱩᱜ ᱞᱮᱠᱟ ᱠᱟᱨᱜᱤᱞ ᱡᱩᱫᱽᱫᱷᱚ ᱨᱮᱭᱟᱜ ᱧᱩᱛᱩᱢ ᱯᱮ ᱟᱸᱡᱚᱢ ᱟᱠᱟᱫᱼᱟ, ᱟᱵᱚ ᱥᱟᱱᱛᱟᱞ ᱯᱟᱨᱜᱟᱱᱟ ᱨᱮ ᱡᱩᱫᱽᱫᱷᱚ ᱨᱮᱵᱚ ᱟᱬᱜᱚᱱᱟ, ᱴᱷᱤᱠ ᱜᱮᱭᱟ? ᱢᱟᱱᱮ ᱥᱟᱱᱛᱟᱞ ᱯᱟᱨᱜᱟᱱᱟ ᱨᱮ ᱱᱚᱣᱟ ᱡᱩᱫᱽᱫᱷᱚ, ᱣᱟᱨ, ᱱᱚᱣᱟ ᱞᱟᱹᱲᱦᱟᱹᱭ ᱨᱮᱵᱚ ᱟᱬᱜᱚᱱᱟ 50 ᱵᱞᱚᱠ ᱨᱮ, ᱟᱨ ᱫᱤᱱ ᱨᱟᱛ ᱵᱚ ᱠᱟᱹᱢᱤᱭᱟ, ᱱᱤᱥᱪᱤᱛ ᱟᱵᱚ ᱵᱚ ᱡᱤᱛᱠᱟᱹᱨᱚᱜᱼᱟ᱾ ᱛᱚ ᱢᱟ ᱱᱤᱛ ᱥᱚᱢᱚᱭ ᱠᱚᱢ ᱜᱮᱭᱟ, ᱢᱮᱰᱟᱢᱟᱜ ᱠᱟᱛᱷᱟ ᱢᱤᱫ ᱵᱟᱨᱭᱟ ᱵᱚ ᱟᱸᱡᱚᱢᱟ᱾ ᱟᱨ ᱱᱚᱝᱠᱟ ᱜᱮ ᱟᱹᱫᱤᱵᱟᱹᱥᱤ ᱠᱚᱣᱟᱜ ᱦᱟᱞᱚᱛ ᱛᱟᱦᱮᱸ ᱠᱟᱱᱟ᱾ ᱟᱢᱮᱨᱤᱠᱟ ᱨᱮ ᱢᱤᱫᱴᱟᱝ ᱱᱮᱛᱟᱭ ᱛᱟᱦᱮᱸ ᱠᱟᱱᱟ, ᱰᱟᱠᱛᱟᱨ ᱢᱟᱨᱴᱤᱱ ᱞᱩᱛᱷᱟᱨ ᱠᱤᱝ᱾ ᱩᱱᱤᱭᱟᱜ ᱠᱟᱛᱷᱟ ᱟᱯᱮ ᱜᱩᱜᱚᱞ ᱥᱟᱨᱪ ᱨᱮ ᱯᱟᱲᱦᱟᱣ ᱯᱮ᱾ ᱚᱱᱠᱟ ᱜᱮ ᱢᱤᱫᱴᱟᱝ ᱱᱮᱛᱟ ᱟᱢᱮᱨᱤᱠᱟ ᱨᱮ ᱛᱟᱦᱮᱸ ᱠᱟᱱᱟᱭ, ᱡᱚᱱ ᱮᱯᱷ ᱠᱮᱱᱮᱰᱤ, ᱨᱟᱥᱴᱨᱚᱯᱚᱛᱤ᱾ ᱩᱱᱤ ᱢᱮᱱ ᱞᱟᱜᱼᱟᱭ, "Ask not what your country can do for you, ask what you can do for your country." ᱚᱱᱟ ᱨᱮᱭᱟᱜ ᱢᱟᱱᱮ, ᱟᱞᱚᱢ ᱠᱩᱞᱤᱭᱟ ᱡᱮ ᱟᱹᱫᱤᱵᱟᱹᱥᱤ ᱥᱚᱢᱟᱡᱽ ᱟᱢ ᱪᱮᱫ ᱮ ᱮᱢᱟᱢᱟ, ᱟᱢ ᱫᱚ ᱠᱩᱞᱤᱜ ᱢᱮ ᱡᱮ ᱟᱢ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱪᱮᱫ ᱮᱢ ᱜᱚᱲᱚᱜᱼᱟ᱾ ᱟᱫᱚ ᱱᱚᱰᱮ ᱟᱯᱮ ᱦᱚᱸ ᱠᱩᱞᱤᱜ ᱯᱮ, ᱟᱢ ᱥᱚᱢᱟᱡᱽ ᱜᱚᱲᱚ ᱞᱟᱹᱜᱤᱫ ᱪᱮᱫ ᱮᱢ ᱠᱟᱹᱢᱤ ᱠᱟᱱᱟ? ᱡᱮᱭᱥᱮ ᱤᱧ ᱫᱤᱱᱤᱧ ᱥᱮᱛᱟᱜ ᱠᱷᱚᱱ ᱟᱹᱭᱩᱵ ᱱᱚᱣᱟ ᱠᱟᱹᱢᱤ ᱨᱮᱜᱮ ᱢᱤᱱᱟᱹᱧᱟ, ᱡᱟᱹᱯᱤᱫ ᱠᱟᱨᱮ ᱠᱩᱠᱢᱩ ᱨᱮᱦᱚᱸ ᱤᱧ ᱫᱚ ᱱᱚᱣᱟ ᱠᱚᱜᱮᱧ ᱧᱮᱞᱮᱜᱼᱟ᱾ ᱠᱟᱨᱚᱱ ᱱᱚᱣᱟ ᱠᱟᱹᱢᱤ ᱨᱮ ᱢᱤᱱᱟᱹᱧᱟ, ᱵᱚᱸᱜᱟ ᱵᱩᱨᱩ ᱠᱚ ᱱᱚᱣᱟ ᱞᱟᱹᱜᱤᱫ ᱠᱚ ᱵᱷᱮᱡᱟ ᱟᱠᱟᱫ ᱛᱤᱧᱟ᱾ ᱟᱨ ᱟᱯᱮ ᱤᱧ ᱯᱮ ᱢᱤᱛᱟᱹᱧᱟ ᱡᱤᱣᱤᱫ ᱵᱚᱸᱜᱟ ᱥᱟᱞᱠᱷᱟᱱ ᱢᱩᱨᱢᱩ᱾ ᱛᱚ ᱥᱟᱹᱨᱤ ᱜᱮ ᱤᱧ ᱟᱯᱮ ᱡᱤᱣᱤᱫ ᱥᱟᱱᱟᱧ ᱠᱟᱱᱟ, ᱟᱫᱚ ᱯᱮ ᱜᱚᱲᱚᱣᱟᱹᱧᱟ ᱛᱚᱵᱮ ᱛᱚ᱾ ᱛᱚ ᱡᱤᱣᱤᱫᱚᱜ ᱥᱟᱱᱟᱭᱮᱫ ᱯᱮᱭᱟ ᱪᱮ ᱵᱟᱝᱜᱮ? ᱫᱮᱞᱟ ᱵᱚᱱ, ᱱᱚᱣᱟ ᱡᱷᱟᱲᱠᱷᱚᱸᱰ ᱞᱮᱠᱟᱱ ᱠᱤᱥᱟᱹᱬ ᱫᱤᱥᱚᱢ ᱟᱵᱚᱣᱟᱜ ᱠᱟᱵᱽᱡᱟ ᱨᱮ ᱦᱮᱡ ᱫᱟᱲᱮᱭᱟᱜᱼᱟ᱾ ᱱᱤᱛ ᱫᱚ 2023 ᱠᱟᱱᱟ, 2024 ᱨᱮᱱᱟᱜ ᱵᱷᱳᱴ ᱦᱩᱭᱩᱜᱼᱟ᱾ ᱡᱩᱫᱤ ᱫᱨᱚᱯᱚᱫᱤ ᱢᱩᱨᱢᱩ ᱟᱨ ᱱᱚᱨᱮᱱᱫᱨᱚ ᱢᱳᱫᱤᱭᱟᱜ ᱴᱷᱤᱠ ᱟᱥᱤᱨᱵᱟᱫᱽ ᱟᱵᱚ ᱵᱚᱱ ᱧᱟᱢ ᱟᱠᱟᱫᱼᱟ, ᱤᱱᱟᱹᱠᱷᱟᱱ ᱱᱚᱰᱮ ᱠᱟᱵᱽᱡᱟ ᱟᱵᱚᱣᱟᱜ ᱦᱩᱭᱩᱜᱼᱟ᱾ ᱟᱨ ᱱᱚᱝᱠᱟᱱᱟᱜ ᱠᱩᱠᱢᱩ ᱟᱯᱮ ᱧᱮᱞ ᱯᱮ, 2024 ᱨᱮᱫᱚ ᱱᱚᱣᱟ ᱠᱤᱥᱟᱹᱬ ᱫᱤᱥᱚᱢ ᱟᱵᱚ ᱟᱹᱫᱤᱵᱟᱹᱥᱤ ᱠᱚᱣᱟᱜ ᱠᱟᱵᱽᱡᱟ ᱨᱮ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱠᱟᱵᱽᱡᱟ ᱨᱮ, ᱥᱟᱞᱠᱷᱟᱱ ᱢᱩᱨᱢᱩᱣᱟᱜ ᱠᱟᱵᱽᱡᱟ ᱨᱮ ᱦᱤᱡᱩᱜ ᱫᱚᱨᱠᱟᱨ᱾ ᱟᱨ ᱟᱵᱚ ᱡᱮᱛᱮ ᱯᱟᱨᱴᱤ ᱟᱵᱚ ᱠᱚ ᱩᱯᱡᱚᱜᱽ ᱠᱮᱫ ᱵᱚᱣᱟ, ᱵᱤᱡᱮᱯᱤ, ᱠᱚᱝᱜᱨᱮᱥ, ᱡᱮᱮᱢᱮᱢ ᱟᱨ ᱡᱟᱦᱟᱸ ᱛᱤᱱᱟᱹᱜ ᱯᱟᱨᱴᱤ ᱢᱮᱱᱟᱜᱼᱟ, ᱡᱮᱛᱮ ᱵᱷᱳᱴ ᱵᱚ ᱮᱢᱟᱫ ᱠᱚᱣᱟ, ᱞᱮᱠᱤᱱ ᱟᱹᱫᱤᱵᱟᱹᱥᱤ ᱫᱚᱵᱚ ᱯᱟᱹᱰᱩᱭᱮᱱᱟ᱾ ᱢᱟᱱᱮ ᱯᱟᱨᱴᱤ ᱠᱚᱫᱚ ᱠᱚ ᱫᱟᱲᱮᱜ ᱠᱟᱱᱟ ᱟᱵᱚᱣᱟᱜ ᱵᱷᱳᱴ ᱛᱮ, ᱟᱵᱚᱣᱟᱜ ᱨᱤᱡᱟᱨᱵᱷ ᱥᱤᱴ ᱛᱮ, ᱞᱮᱠᱤᱱ ᱟᱹᱫᱤᱵᱟᱹᱥᱤ ᱥᱚᱢᱟᱡᱽ ᱫᱚᱭ ᱯᱟᱹᱰᱩᱜ ᱠᱟᱱᱟ᱾ ᱟᱫᱚ ᱱᱤᱭᱟᱹ ᱫᱷᱟᱣ ᱫᱚᱵᱚ ᱯᱟᱞᱴᱤᱭᱟ᱾ ᱢᱟᱱᱮ ᱢᱟᱱ ᱞᱤᱭᱟ ᱵᱤᱡᱮᱯᱤ ᱯᱟᱨᱴᱤ ᱞᱟᱹᱜᱤᱫ ᱟᱵᱚ ᱱᱟᱨᱟ ᱵᱚ ᱮᱢ ᱟᱠᱟᱫᱼᱟ ᱡᱮ ᱥᱟᱨᱱᱟ ᱫᱷᱚᱨᱚᱢ ᱠᱳᱰ ᱫᱚ, ᱟᱹᱫᱤᱵᱟᱹᱥᱤ ᱠᱟ ᱵᱷᱳᱴ ᱞᱚ᱾ ᱟᱨ ᱵᱤᱡᱮᱯᱤ ᱱᱟᱦᱟᱜ ᱱᱚᱣᱟ ᱪᱮᱛᱟᱱ ᱨᱮ ᱵᱤᱪᱟᱹᱨᱤᱧ ᱞᱟᱹᱭ ᱟᱯᱮ ᱠᱟᱱᱟ, ᱤᱧᱤᱧ ᱵᱤᱪᱟᱹᱨ ᱦᱚᱪᱚᱭᱟ᱾ ᱟᱨ ᱡᱩᱫᱤ ᱵᱤᱡᱮᱯᱤ ᱱᱚᱣᱟᱭ ᱠᱟᱹᱢᱤ ᱠᱮᱜᱼᱟ, ᱮᱱᱠᱷᱟᱱ ᱵᱚ ᱜᱚᱲᱚᱣᱟᱭᱟ᱾ ᱟᱨ ᱦᱩᱭ ᱫᱟᱲᱮᱭᱟᱜᱼᱟ ᱟᱵᱚ ᱠᱷᱟᱹᱞᱤ ᱵᱤᱡᱮᱯᱤ ᱨᱮ ᱵᱚᱞᱚᱱ ᱫᱚ ᱵᱟᱝᱟ, ᱜᱚᱲᱚ ᱫᱚ ᱵᱟᱝᱜᱮ, ᱟᱡ ᱵᱚ ᱢᱮᱛᱟᱭᱟ, "ᱟᱨᱮ, ᱟᱞᱮ ᱜᱮ ᱵᱤᱡᱮᱯᱤ ᱨᱮᱭᱟᱜ ᱡᱷᱟᱱᱰᱟ ᱮᱢᱟ ᱞᱮ ᱢᱮᱥᱮ", ᱴᱷᱤᱠᱚᱜᱼᱟ ᱪᱮ ᱵᱟᱝ? ᱟᱢ ᱪᱮᱫ ᱮᱢ ᱧᱟᱢ ᱠᱟᱱᱟ? ᱵᱤᱡᱮᱯᱤ ᱥᱚᱨᱠᱟᱨ ᱱᱚᱰᱮ ᱵᱮᱱᱟᱜ ᱢᱟ, ᱟᱞᱮ ᱦᱚᱸᱞᱮ ᱧᱟᱢ ᱠᱟᱱᱟ, ᱞᱮᱠᱤᱱ ᱢᱤᱫ ᱫᱷᱟᱣ ᱟᱞᱮᱭᱟᱜ ᱛᱤᱨᱮ ᱡᱷᱟᱱᱰᱟ ᱮᱢᱟ ᱞᱮ ᱢᱮᱥᱮ, ᱠᱮᱯᱴᱮᱱ ᱟᱞᱮ ᱵᱮᱱᱟᱣ ᱞᱮ ᱢᱮ᱾ ᱦᱮᱸ? ᱟᱫᱚ ᱱᱚᱣᱟ ᱦᱩᱭ ᱫᱟᱲᱮᱭᱟᱜᱼᱟ, ᱟᱯᱮ ᱚᱱᱠᱟ ᱩᱭᱦᱟᱹᱨ ᱯᱮ᱾ ᱟᱫᱚ ᱚᱱᱟ ᱢᱮᱱᱛᱮ ᱫᱮᱞᱟ ᱵᱚᱱ, ᱟᱵᱚ ᱴᱷᱮᱱ ᱥᱚᱢᱚᱭ ᱫᱚ ᱱᱤᱛ ᱫᱚ 2023 ᱜᱮ ᱢᱮᱱᱟᱜᱼᱟ᱾ ᱟᱨ ᱡᱩᱱ ᱦᱟᱹᱵᱤᱡ ᱜᱮ, ᱚᱱᱟ ᱵᱟᱫ ᱫᱚ ᱤᱞᱮᱠᱥᱚᱱ ᱨᱮᱭᱟᱜ ᱱᱟᱦᱟᱜ ᱮᱠᱫᱚᱢ ᱜᱷᱟᱢᱟᱥᱟᱱ ᱮᱦᱚᱵᱚᱜᱼᱟ᱾ ᱟᱫᱚ ᱚᱱᱟ ᱢᱮᱱᱛᱮ ᱛᱮᱦᱮᱧ ᱠᱷᱚᱱ ᱡᱩᱱ ᱦᱟᱹᱵᱤᱡ 6 ᱢᱟᱹᱦᱱᱟᱹ ᱜᱮ ᱟᱵᱚ ᱴᱷᱮᱱ ᱥᱚᱢᱚᱭ ᱢᱮᱱᱟᱜᱼᱟ᱾ ᱟᱨ ᱯᱨᱚᱛᱮᱠ ᱢᱟᱹᱦᱱᱟᱹ ᱞᱟᱹᱜᱤᱫ ᱞᱟᱜᱽᱵᱷᱟᱜᱽ ᱠᱟᱨᱡᱚᱠᱨᱚᱢ ᱵᱮᱱᱟᱣ ᱟᱠᱟᱱᱟ᱾ ᱟᱫᱚ ᱚᱱᱟ ᱞᱟᱹᱜᱤᱫ ᱛᱮ ᱟᱯᱮ ᱥᱤᱧ ᱧᱤᱫᱟᱹ ᱥᱟᱯᱲᱟᱜ ᱦᱩᱭᱩᱜᱼᱟ᱾ ᱟᱨ ᱟᱵᱚ ᱴᱷᱮᱱ ᱡᱟᱦᱟᱸ ᱠᱟᱹᱢᱤ ᱨᱮᱭᱟᱜ ᱢᱟᱢᱞᱟ, ᱡᱟᱦᱟᱸ ᱠᱟᱛᱷᱟ ᱠᱚᱵᱚ ᱵᱤᱪᱟᱹᱨᱮᱜᱼᱟ, ᱟᱵᱚᱣᱟᱜ ᱱᱚᱜᱼᱚᱭ ᱡᱩᱢ ᱢᱤᱴᱤᱝ ᱨᱮ ᱫᱤᱱ ᱜᱮ ᱪᱟᱞᱟᱜ ᱠᱟᱱᱟ᱾ ᱞᱮᱠᱤᱱ ᱟᱵᱚ ᱯᱨᱚᱛᱮᱠ ᱵᱞᱚᱠ ᱨᱮ 1000 ᱥᱮᱱᱟ ᱵᱮᱱᱟᱣ ᱦᱩᱭᱩᱜᱼᱟ᱾ ᱱᱚᱣᱟ ᱴᱟᱨᱜᱮᱴ ᱟᱯᱮ ᱯᱩᱨᱟᱹᱣ ᱦᱩᱭᱩᱜᱼᱟ᱾ ᱟᱨ ᱡᱮᱛᱮ ᱵᱞᱚᱠ ᱨᱮᱜᱮ state leader, zonal leader, district leader, ᱟᱯᱮ ᱧᱮᱞ ᱯᱮ ᱡᱮ ᱡᱮᱛᱮ ᱵᱞᱚᱠ ᱨᱮ ᱥᱤᱝᱜᱮᱞ BDO ᱠᱚ ᱵᱮᱱᱟᱣ ᱮᱱᱟ ᱪᱮ ᱵᱟᱝᱟ, 5 ᱢᱮᱜᱟ ᱯᱨᱚᱡᱮᱠᱴ ᱠᱟᱹᱢᱤ ᱪᱟᱞᱟᱜ ᱠᱟᱱᱟ ᱪᱮ ᱵᱟᱝᱟ, ᱟᱨ ᱥᱮᱸᱜᱮᱞ ᱯᱚᱨᱤᱵᱟᱨ ᱨᱮᱭᱟᱜ ᱠᱟᱹᱢᱤ ᱡᱟᱦᱟᱸ ᱟᱵᱚ ᱵᱚ ᱮᱦᱚᱵ ᱟᱠᱟᱫᱼᱟ ᱥᱚᱢᱟᱡᱽ ᱥᱩᱫᱷᱟᱹᱨ ᱨᱮᱭᱟᱜ, ᱚᱱᱟ ᱪᱟᱞᱟᱜ ᱠᱟᱱᱟ ᱪᱮ ᱵᱟᱝᱟ, ᱟᱨ ᱥᱟᱯᱛᱟᱦᱤᱠ ᱟᱹᱛᱩ ᱡᱩᱢᱤᱫ ᱫᱩᱲᱩᱵ᱾ ᱤᱧ ᱟᱹᱰᱤ ᱜᱟᱱ ᱯᱷᱳᱴᱳᱧ ᱧᱮᱞᱟ, ᱚᱲᱟᱜ ᱨᱮᱜᱮ ᱯᱮ ᱡᱩᱢᱤᱫ ᱫᱩᱲᱩᱵᱮᱜᱼᱟ᱾ ᱵᱟᱝᱜᱮ, ᱥᱟᱢᱩᱦᱤᱠ ᱨᱩᱯ ᱡᱩᱢᱤᱫ ᱫᱩᱲᱩᱵ ᱨᱮᱭᱟᱜ ᱠᱳᱥᱤᱥ ᱯᱮ᱾ ᱡᱟᱦᱟᱸ ᱵᱟᱝ ᱡᱟᱦᱟᱸ ᱟᱹᱛᱩ ᱨᱮ, ᱴᱚᱞᱟ ᱨᱮ ᱥᱟᱸᱜᱮ ᱦᱚᱲ ᱠᱚ ᱢᱮᱥᱟ ᱠᱚᱯᱮ᱾ अपना दो चार बीवी बच्चा को लेके जुमिद दुड़ुब करने से क्या लाभ है? समूह में कीजिए, ᱥᱟᱸᱜᱮ ᱦᱚᱲ ᱚᱱᱟ ᱨᱮᱵᱚ ᱡᱩᱢᱤᱫ ᱠᱚᱣᱟ᱾ ᱛᱚ ᱱᱚᱣᱟ ᱠᱟᱹᱢᱤ ᱠᱚᱯᱮ ᱠᱟᱹᱢᱤ ᱤᱫᱤ ᱞᱮᱠᱷᱟᱱ ᱧᱮᱞ ᱧᱟᱢᱚᱜᱼᱟ ᱯᱚᱨᱤᱵᱚᱨᱛᱚᱱ᱾ ᱟᱨ ᱛᱮᱦᱮᱧ ᱢᱟᱢᱩᱞᱤ ᱵᱤᱫᱽᱨᱳᱦᱚ ᱫᱚ ᱵᱟᱵᱚ ᱮᱦᱚᱵ ᱟᱠᱟᱫ, ᱠᱨᱟᱱᱛᱤ᱾ ᱥᱮᱫᱟᱭ ᱤᱝᱨᱮᱡᱽ ᱠᱚ ᱠᱷᱤᱞᱟᱯ ᱨᱮ ᱵᱤᱨᱥᱟ ᱢᱩᱱᱰᱟ, ᱥᱤᱫᱩ ᱢᱩᱨᱢᱩ ᱛᱮᱠᱚ ᱠᱚ ᱠᱨᱟᱱᱛᱤ ᱞᱟᱜᱼᱟ᱾ ᱛᱮᱦᱮᱧ ᱟᱵᱚ ᱛᱟᱞᱟᱨᱮᱱ ᱤᱝᱨᱮᱡᱽ ᱫᱚ ᱱᱩᱭ ᱫᱤᱥᱚᱢ ᱜᱩᱨᱩ ᱥᱚᱨᱮᱱ ᱯᱚᱨᱤᱵᱟᱨ JMM ᱠᱟᱱᱟ ᱠᱚ, ᱩᱱᱠᱩ ᱤᱝᱨᱮᱡᱽ ᱠᱟᱱᱟ ᱠᱚ᱾ ᱢᱚᱡᱽ ᱢᱚᱥᱛᱤ ᱨᱮ ᱢᱮᱱᱟᱜ ᱠᱚᱣᱟ, ᱟᱵᱚ ᱜᱚᱡ ᱠᱟᱛᱮ, ᱞᱤᱸᱵᱩᱫ ᱠᱟᱛᱮ᱾ ᱟᱨ ᱱᱩᱠᱩ ᱤᱝᱨᱮᱡᱽ ᱫᱷᱚᱨᱚᱢ ᱠᱚ ᱟᱹᱜᱩ ᱟᱠᱟᱫ ᱤᱥᱟᱹᱭ, ᱱᱚᱣᱟ ᱤᱝᱨᱮᱡᱽ ᱫᱷᱚᱨᱚᱢ ᱠᱟᱱᱟ᱾ ᱟᱫᱚ ᱱᱩᱠᱩ ᱤᱝᱨᱮᱡᱽ ᱠᱷᱤᱞᱟᱯ ᱨᱮ ᱡᱩᱫᱤ ᱵᱟᱵᱚ ᱞᱟᱹᱲᱦᱟᱹᱭᱟ, ᱟᱵᱚ ᱟᱹᱫᱤᱵᱟᱹᱥᱤ ᱵᱟᱵᱚ ᱵᱟᱧᱪᱟᱜᱼᱟ᱾ ᱛᱚ ᱱᱚᱣᱟ ᱠᱚ ᱞᱟᱹᱜᱤᱫ ᱤᱧᱟᱹᱜ ᱤᱪᱪᱷᱟ, ᱟᱯᱮ ᱡᱟᱭᱜᱟ ᱡᱟᱭᱜᱟ ᱨᱮ ᱢᱤᱴᱤᱝ ᱥᱟᱯᱲᱟᱣ ᱯᱮ, ᱵᱞᱚᱠ ᱣᱟᱭᱤᱡ ᱢᱤᱴᱤᱝ ᱥᱟᱯᱲᱟᱣ ᱯᱮ, ᱤᱧᱤᱧ ᱦᱤᱡᱩᱜᱼᱟ᱾ ᱟᱨ ᱤᱧ ᱱᱚᱣᱟ ᱯᱞᱟᱱᱤᱝ ᱨᱮ ᱢᱤᱱᱟᱹᱧᱟ ᱡᱮ ᱢᱮᱰᱟᱢ ᱢᱤᱫ ᱥᱮᱫ ᱵᱷᱮᱜᱟᱨ ᱮ ᱫᱟᱬᱟᱭᱟ, ᱛᱤᱞᱠᱟᱹ ᱦᱚᱸᱭ ᱫᱟᱬᱟᱭᱟ, ᱡᱳᱛᱤ ᱦᱚᱸᱭ ᱫᱟᱬᱟᱭᱟ, ᱡᱮᱛᱮ ᱥᱮᱫ ᱵᱚ ᱢᱤᱴᱤᱝᱟ᱾ ᱴᱷᱤᱠᱚᱜᱼᱟ ᱪᱮ ᱵᱟᱝ ᱜᱮ? ᱥᱚᱢᱚᱭ ᱠᱚᱢ ᱜᱮᱭᱟ, ᱦᱚᱲ ᱵᱚ ᱥᱟᱸᱜᱮ ᱜᱮᱭᱟ᱾ ᱩᱱᱠᱩ ᱥᱟᱸᱜᱮ ᱦᱚᱲ ᱱᱤᱛ ᱠᱚ ᱡᱟᱹᱯᱤᱫ ᱟᱠᱟᱫᱼᱟ, ᱦᱚᱲ ᱠᱚ ᱫᱤᱠ ᱵᱷᱨᱟᱢᱤᱛ ᱟᱠᱟᱫ ᱠᱚᱣᱟ, ᱩᱱᱠᱩ ᱵᱚ ᱥᱟᱯᱲᱟᱣ ᱠᱚᱣᱟ, ᱵᱚ ᱡᱩᱢᱤᱫ ᱠᱚᱣᱟ᱾ ᱟᱨ ᱚᱱᱟᱨᱮ ᱥᱴᱩᱰᱮᱱᱴ ᱟᱨ ᱭᱩᱛᱷ ᱠᱚ ᱥᱟᱞᱟᱜ ᱟᱵᱚ ᱡᱳᱜᱟᱡᱳᱜᱽ ᱵᱚ ᱵᱮᱱᱟᱣᱟ, ᱥᱚᱢᱯᱚᱨᱠ ᱵᱚ ᱵᱮᱱᱟᱣᱟ᱾ ᱟᱨ ᱢᱤᱫᱴᱟᱝ ᱠᱟᱛᱷᱟ, ᱪᱮᱫᱟᱜ ᱤᱧ ᱢᱮᱛᱟ ᱯᱮ ᱠᱟᱱᱟ ᱥᱟᱞᱠᱷᱟᱱ ᱢᱩᱨᱢᱩ ᱵᱮᱱᱟᱜ ᱯᱮ, ᱡᱮ ᱟᱹᱫᱤᱵᱟᱹᱥᱤ ᱠᱚ ᱛᱟᱞᱟ ᱨᱮᱦᱚᱸ, ᱫᱤᱠᱩ ᱠᱚ ᱛᱟᱞᱟ ᱨᱮᱦᱚᱸ ᱥᱚᱝᱵᱤᱫᱷᱟᱱ ᱨᱮᱭᱟᱜ ᱜᱮᱭᱟᱱ, ᱵᱩᱫᱷᱤ, ᱵᱤᱪᱟᱹᱨ, ᱥᱟᱦᱚᱥ ᱥᱟᱞᱠᱷᱟᱱ ᱢᱩᱨᱢᱩ ᱴᱷᱮᱱ ᱢᱮᱱᱟᱜᱼᱟ᱾ ᱤᱧ ᱵᱟᱠᱚ ᱯᱟᱹᱰᱩ ᱫᱟᱲᱮᱭᱟᱹᱧᱟ᱾ ᱟᱫᱚ ᱤᱧ ᱵᱟᱠᱚ ᱯᱟᱹᱰᱩ ᱫᱟᱲᱮᱭᱟᱹᱧᱟ, ᱚᱱᱟ ᱛᱮᱜᱮ ᱛᱚᱵᱚ ᱡᱤᱛᱠᱟᱹᱨᱚᱜᱼᱟ᱾ ᱡᱮᱭᱥᱮ ᱠᱳᱨᱴ ᱨᱮ ᱩᱠᱤᱞ ᱠᱚ ᱟᱠᱚᱣᱟᱜ ᱠᱟᱛᱷᱟ ᱠᱚ ᱫᱚᱦᱚᱭᱟ, ᱯᱨᱚᱢᱟᱱ ᱠᱚ ᱫᱚᱦᱚᱭᱟ, ᱜᱟᱣᱟᱦᱤ ᱠᱚ ᱫᱚᱦᱚ ᱠᱚᱣᱟ᱾ ᱡᱟᱦᱟᱸᱭ ᱩᱠᱤᱞ ᱴᱷᱤᱠ ᱡᱮᱛᱮᱭᱟᱜ ᱮ ᱫᱚᱦᱚᱭᱟ, ᱩᱱᱤ ᱜᱮᱥᱮ ᱫᱟᱲᱮᱭᱟᱜᱼᱟᱭ᱾ ᱛᱚ ᱥᱟᱞᱠᱷᱟᱱ ᱢᱩᱨᱢᱩ ᱫᱚ ᱵᱷᱟᱨᱚᱛ ᱨᱮ ᱟᱹᱫᱤᱵᱟᱹᱥᱤ ᱠᱚ ᱛᱟᱞᱟᱨᱮ ᱢᱟᱨᱟᱝ ᱩᱠᱤᱞ ᱠᱟᱱᱟᱭ᱾ ᱢᱟᱱᱮ ᱤᱧ ᱥᱟᱞᱟᱜ ᱫᱚ ᱟᱹᱫᱤᱵᱟᱹᱥᱤ ᱫᱚ ᱛᱚᱨᱠᱚ ᱨᱮᱫᱚ ᱵᱟᱠᱚ ᱫᱟᱲᱮᱭᱟᱜᱼᱟ᱾ ᱚᱱᱟ ᱛᱚᱨᱠᱚ ᱛᱮᱜᱮ ᱟᱵᱚ ᱱᱚᱣᱟ ᱞᱟᱹᱲᱦᱟᱹᱭ ᱵᱚ ᱡᱤᱛᱠᱟᱹᱨᱟ᱾ ᱞᱮᱠᱤᱱ ᱟᱯᱮ ᱱᱚᱣᱟ ᱞᱟᱹᱜᱤᱫ ᱠᱟᱹᱢᱤ ᱦᱩᱭᱩᱜᱼᱟ, ᱜᱚᱲᱚ ᱦᱩᱭᱩᱜᱼᱟ᱾ ᱟᱨ 250 ᱵᱞᱚᱠ ᱨᱮ ᱱᱤᱛᱚᱜ ᱞᱟᱜᱟᱜ ᱦᱩᱭᱩᱜᱼᱟ᱾ ᱟᱨ 30 ᱡᱟᱱᱩᱣᱟᱨᱤ ᱫᱚ ᱡᱮᱛᱮ ᱡᱤᱞᱟᱹ ᱢᱩᱠᱷᱭᱟᱞᱚᱭ ᱨᱮ ᱟᱯᱮ ᱠᱚ ᱡᱳᱨᱥᱳᱨ ᱛᱮᱦᱮᱧ ᱡᱟᱦᱟᱸ ᱞᱮᱠᱟ ᱫᱩᱢᱠᱟᱹ ᱨᱮᱵᱚ ᱱᱟᱨᱟ ᱠᱮᱜᱼᱟ, ᱢᱟᱥᱟᱞ ᱡᱩᱞᱩᱥ ᱠᱮᱜᱼᱟ, 30 ᱡᱟᱱᱩᱣᱟᱨᱤ ᱡᱤᱞᱟ ᱦᱮᱰᱠᱩᱣᱟᱴᱚᱨ ᱨᱮ ᱢᱟᱥᱟᱞ ᱡᱩᱞᱩᱥ ᱚᱰᱚᱠᱚᱜ ᱢᱟ᱾ ᱴᱷᱤᱠᱚᱜᱼᱟ ᱪᱮ ᱵᱟᱝ ᱜᱮ? ᱡᱮᱛᱮ ᱡᱤᱞᱟᱹ ᱨᱮ᱾ ᱟᱨ ᱛᱮᱦᱮᱧ ᱡᱟᱦᱟᱸ ᱞᱮᱠᱟ ᱵᱚ ᱢᱟᱥᱟᱞ ᱡᱩᱞᱩᱥ ᱠᱮᱜᱼᱟ, ᱛᱮᱦᱮᱧᱟᱜ ᱛᱟᱹᱨᱤᱠᱷ ᱨᱮᱫᱚ ᱦᱚᱲ ᱠᱚ ᱯᱤᱠᱱᱤᱠᱟ, ᱡᱚᱢᱟᱠᱚ, ᱧᱩᱭᱟᱠᱚ, ᱨᱟᱹᱥᱠᱟᱹᱜ ᱟᱠᱚ᱾ ᱟᱵᱚ ᱫᱚ ᱢᱤᱫᱴᱟᱝ ᱟᱹᱫᱤᱵᱟᱹᱥᱤ ᱠᱚ ᱵᱷᱟᱨᱚᱛ ᱡᱟᱠᱟᱛ ᱨᱮ ᱵᱟᱧᱪᱟᱣ ᱠᱚ ᱞᱟᱹᱜᱤᱫ ᱟᱹᱰᱤ ᱢᱟᱨᱟᱝ ᱢᱤᱫᱴᱟᱝ ᱥᱮᱸᱜᱮᱞ ᱵᱚ ᱡᱩᱞ ᱠᱮᱜᱼᱟ, ᱦᱩᱞ ᱵᱚ ᱥᱟᱞᱜᱟᱣ ᱠᱮᱜᱼᱟ, ᱵᱤᱫᱽᱨᱚᱦ ᱠᱨᱟᱱᱛᱤ ᱵᱚ ᱮᱦᱚᱵ ᱠᱮᱜᱼᱟ᱾ ᱢᱟ ᱤᱱᱟᱹ ᱠᱷᱟᱱ ᱱᱚᱣᱟ ᱠᱚ ᱢᱮᱱ ᱠᱟᱛᱮ ᱱᱚᱣᱟ 2023 ᱱᱟᱣᱟ ᱥᱮᱨᱢᱟ ᱟᱯᱮ ᱥᱟᱱᱟᱢ ᱦᱚᱲ ᱠᱚᱣᱟᱜ ᱡᱮᱛᱮᱭᱟᱜ ᱵᱮᱥ ᱦᱩᱭᱩᱜ ᱢᱟ᱾ ᱟᱨ ᱤᱧ ᱥᱮᱫ ᱠᱷᱚᱱ ᱥᱩᱵᱷᱠᱟᱢᱱᱟ᱾ ᱞᱮᱠᱤᱱ ᱟᱵᱚᱣᱟᱜ ᱵᱮᱥ ᱫᱚ ᱩᱱ ᱡᱚᱦᱚᱜ ᱜᱮ ᱦᱩᱭᱩᱜᱼᱟ ᱡᱚᱠᱷᱚᱱ ᱟᱵᱚᱣᱟᱜ ᱥᱟᱨᱱᱟ ᱫᱷᱚᱨᱚᱢ ᱠᱳᱰ ᱵᱚ ᱧᱟᱢᱟ, ᱡᱷᱟᱲᱠᱷᱚᱸᱰ ᱨᱟᱡᱽ ᱟᱵᱚ ᱟᱹᱫᱤᱵᱟᱹᱥᱤ ᱠᱚᱣᱟᱜ ᱜᱟᱲ ᱵᱚ ᱟᱵᱚᱣᱟᱜ ᱠᱚᱱᱴᱨᱳᱞ ᱨᱮᱵᱚ ᱟᱹᱜᱩᱭᱟ, ᱥᱟᱱᱛᱟᱞᱤ ᱯᱟᱹᱨᱥᱤ ᱡᱷᱟᱲᱠᱷᱚᱸᱰ ᱨᱮ ᱨᱟᱡᱽ ᱯᱟᱹᱨᱥᱤ ᱵᱚ ᱵᱮᱱᱟᱣᱟ, ᱟᱥᱟᱢ ᱨᱤᱱ ᱟᱨ ᱟᱱᱰᱟᱢᱟᱱ ᱨᱤᱱ ᱡᱷᱟᱲᱠᱷᱚᱸᱰᱤ ᱟᱹᱫᱤᱵᱟᱹᱥᱤ ST ᱡᱩᱲᱩ ᱵᱚ ᱧᱟᱢ ᱦᱚᱪᱚ ᱠᱚᱣᱟ, ᱟᱨ ᱢᱟᱹᱡᱷᱤ ᱯᱟᱨᱜᱟᱱᱟ ᱵᱮᱵᱚᱥᱛᱷᱟ ᱨᱮᱵᱚ ᱥᱩᱫᱷᱟᱹᱨᱟ᱾ ᱟᱫᱚ ᱱᱚᱣᱟ ᱡᱮᱛᱮᱭᱟᱜ ᱦᱩᱭᱩᱜᱼᱟ 2023 ᱨᱮ, ᱤᱧ ᱱᱚᱣᱟᱧ ᱞᱟᱹᱭ ᱟᱯᱮ ᱠᱟᱱᱟ, fight to finish, do or die ᱦᱤᱥᱟᱹᱵ ᱛᱮ ᱟᱵᱚ ᱵᱚ ᱠᱟᱹᱢᱤᱭᱟ᱾ ᱢᱟ ᱥᱟᱱᱟᱢ ᱠᱚ ᱟᱹᱰᱤ ᱟᱹᱰᱤ ᱡᱚᱦᱟᱨ᱾ ᱱᱤᱛ ᱫᱚ ᱢᱮᱰᱟᱢ ᱥᱩᱢᱤᱛᱨᱟ ᱢᱩᱨᱢᱩ ᱟᱡᱟᱜ ᱠᱟᱛᱷᱟᱭ ᱫᱚᱦᱚᱭᱟ, ᱤᱱᱟᱹ ᱛᱟᱭᱚᱢ ᱢᱤᱴᱤᱝ ᱵᱚ ᱪᱟᱵᱟᱭᱟ, ᱠᱟᱨᱚᱱ ᱴᱨᱮᱱ ᱠᱚ ᱥᱟᱵ ᱨᱮᱭᱟᱜ ᱢᱮᱱᱟᱜᱼᱟ᱾ ᱟᱨ ᱡᱩᱫᱤ ᱵᱤᱥᱮᱥ